ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳ ᱫᱩᱧ ᱵᱮᱱᱟᱣᱮᱫᱼᱟ᱾ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱟᱹᱰᱤ ᱢᱟᱨᱟᱝ ᱱᱟᱦᱟᱪᱟᱨ ᱦᱩᱭ ᱟᱠᱟᱱᱟ, ᱢᱮᱱᱫᱚ ᱩᱱᱤ ᱠᱚ ᱜᱚᱡ ᱩᱛᱟᱹᱨ ᱠᱟᱫᱮᱭᱟ᱾ ᱚᱱᱟ ᱦᱚᱸ ᱚᱠᱟ ᱞᱮᱠᱟ ᱠᱟᱛᱮᱫ? ᱨᱮᱯ ᱟᱛᱮᱫ ᱠᱚ ᱜᱚᱡ ᱠᱮᱫᱮᱭᱟ, ᱠᱷᱩᱸᱰᱤ ᱠᱷᱩᱸᱰᱤ ᱠᱟᱫᱮᱭᱟ ᱠᱚ ᱯᱨᱚᱢᱟᱬ ᱱᱚᱥᱴᱚ ᱵᱟᱠᱷᱨᱟ᱾ ᱛᱤᱱᱟᱹᱜ ᱫᱩᱠ ᱨᱮᱱᱟᱜ ᱠᱟᱛᱷᱟ᱾ ᱟᱨ ᱩᱱᱤ ᱠᱩᱲᱤ ᱜᱤᱫᱽᱨᱟᱹ ᱧᱩᱛᱩᱢ ᱫᱚ ᱛᱟᱦᱮᱸ ᱠᱟᱱᱟ ᱵᱟᱦᱟ ᱠᱤᱥᱠᱩ᱾ ᱵᱟᱦᱟ ᱢᱟᱹᱭᱟᱜ ᱵᱷᱩᱞ ᱫᱚ ᱚᱠᱟᱨᱮ ᱛᱟᱦᱮᱸ ᱠᱟᱱᱟ? ᱚᱠᱚᱭ ᱯᱮ ᱞᱟᱹᱭ ᱫᱟᱲᱮᱭᱟᱹᱧᱟ? ᱡᱟᱦᱟᱸ ᱛᱤᱱᱟᱹᱜ ᱦᱚᱲ ᱱᱚᱣᱟ ᱵᱷᱤᱰᱤᱭᱳ ᱯᱮ ᱧᱮᱞᱮᱜᱼᱟ, ᱵᱟᱦᱟ ᱢᱟᱹᱭᱟᱜ ᱵᱷᱩᱞ ᱪᱮᱫ ᱠᱟᱱᱟ, ᱚᱠᱚᱭ ᱯᱮ ᱞᱟᱹᱭ ᱫᱟᱲᱮᱭᱟᱜᱼᱟ? ᱵᱟᱦᱟ ᱢᱟᱹᱭᱟᱜ ᱵᱷᱩᱞ ᱫᱚ ᱪᱮᱫ ᱚᱱᱟ ᱛᱟᱦᱮᱸ ᱠᱟᱱᱟ, ᱩᱱᱤ ᱚᱞ ᱯᱟᱲᱦᱟᱣ ᱥᱟᱱᱟ ᱞᱮᱫᱮᱭᱟ, ᱚᱞ ᱯᱟᱲᱦᱟᱣ ᱠᱟᱛᱮᱫ ᱥᱮᱬᱟ ᱦᱚᱲᱚᱜ ᱵᱟᱠᱷᱨᱟ ᱠᱩᱠᱢᱩᱭ ᱧᱮᱞ ᱞᱮᱜᱼᱟᱭ, ᱚᱱᱟ ᱠᱟᱱ ᱛᱟᱭᱟ ᱵᱷᱩᱞ? ᱥᱮ ᱵᱟᱦᱟ ᱢᱟᱹᱭᱟᱜ ᱵᱷᱩᱞ ᱫᱚ ᱱᱚᱣᱟ ᱠᱟᱱᱟ, ᱠᱩᱲᱤ ᱜᱤᱫᱽᱨᱟᱹ ᱠᱟᱛᱮᱫ ᱱᱚᱣᱟ ᱫᱷᱟᱹᱨᱛᱤ ᱛᱟᱞᱟᱨᱮ ᱡᱟᱱᱟᱢ ᱟᱠᱟᱱᱟᱭ, ᱚᱱᱟ ᱠᱟᱱ ᱛᱟᱭᱟ ᱵᱷᱩᱞ? ᱥᱮ ᱵᱟᱦᱟ ᱢᱟᱹᱭᱟᱜ ᱵᱷᱩᱞ ᱫᱚ ᱨᱮᱸᱜᱮᱡ ᱱᱟᱪᱟᱨ ᱚᱲᱟᱜ ᱨᱮ ᱡᱟᱱᱟᱢ ᱟᱠᱟᱱᱟᱭ, ᱚᱱᱟ ᱠᱟᱱ ᱛᱟᱭᱟ ᱵᱷᱩᱞ? ᱥᱮ ᱵᱟᱦᱟ ᱢᱟᱹᱭᱟᱜ ᱵᱷᱩᱞ ᱫᱚ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ ᱠᱟᱱᱟᱭ, ᱚᱱᱟ ᱠᱟᱱ ᱛᱟᱭᱟ ᱵᱷᱩᱞ? ᱚᱠᱚᱭ ᱯᱮ ᱞᱟᱹᱭ ᱫᱟᱲᱮᱭᱟᱜᱼᱟ? ᱟᱨ ᱩᱱᱤ ᱡᱟᱦᱟᱸᱭ ᱢᱟᱥᱴᱩᱨ, ᱩᱱᱤ ᱨᱮᱯ ᱠᱟᱛᱮ ᱮ ᱜᱚᱡ ᱠᱮᱫᱮᱭᱟᱭ, ᱪᱷᱤᱱ ᱵᱷᱤᱱ ᱟᱛᱮᱫ ᱮ ᱜᱚᱡ ᱠᱮᱫᱮᱭᱟᱭ, ᱠᱷᱩᱸᱰᱤ ᱠᱷᱩᱸᱰᱤ ᱠᱟᱛᱮ ᱮ ᱜᱚᱡ ᱠᱮᱫᱮᱭᱟᱭ, ᱪᱮᱫ ᱩᱱᱤ ᱚᱲᱟᱜ ᱨᱮᱫᱚ ᱚᱱᱠᱟᱱ ᱠᱚ ᱵᱟᱦᱟ ᱢᱟᱹᱭ ᱞᱮᱠᱟᱱ ᱠᱚ ᱠᱩᱲᱤ ᱜᱤᱫᱽᱨᱟᱹ ᱵᱟᱹᱱᱩᱜ ᱠᱚᱣᱟ? ᱥᱮ ᱟᱡ ᱟᱭᱳ ᱟᱨ ᱵᱟᱝ ᱟᱡᱤᱡ ᱢᱤᱥᱨᱟ, ᱩᱱᱠᱩ ᱠᱚᱫᱚ ᱪᱮᱫ ᱠᱩᱲᱤ ᱡᱟᱹᱛᱤ ᱵᱟᱝ ᱠᱟᱱᱟ ᱠᱚ? ᱚᱱᱠᱟᱱ ᱠᱚ ᱠᱩᱲᱤ ᱜᱤᱫᱽᱨᱟᱹ ᱟᱡᱟᱜ ᱵᱚᱝᱥᱚ ᱨᱮ, ᱟᱡ ᱨᱤᱱ ᱯᱮᱲᱟ ᱵᱚᱱᱫᱷᱩ ᱡᱟᱠᱟᱛ ᱵᱷᱤᱛᱤᱨ ᱨᱮ ᱡᱟᱦᱟᱸᱭ ᱠᱚᱜᱮ ᱢᱮᱱᱟᱜ ᱠᱚᱣᱟ, ᱢᱮᱱᱠᱷᱟᱱ ᱩᱱᱠᱩ ᱪᱮᱛᱟᱱ ᱨᱮ ᱩᱱᱤ ᱢᱟᱥᱴᱩᱨ ᱪᱮᱫ ᱠᱷᱟᱹᱛᱤᱨ ᱱᱟᱦᱟᱪᱟᱨ ᱵᱟᱭ ᱠᱟᱹᱢᱤ ᱞᱮᱫᱼᱟᱭ? ᱪᱮᱫ ᱠᱷᱟᱹᱛᱤᱨ ᱵᱟᱦᱟ ᱢᱟᱹᱭ ᱪᱮᱛᱟᱱ ᱨᱮ ᱱᱟᱦᱟᱪᱟᱨᱮ ᱠᱟᱹᱢᱤ ᱠᱮᱜᱼᱟᱭ? ᱚᱠᱚᱭ ᱯᱮ ᱩᱭᱦᱟᱹᱨ ᱛᱤᱭᱳᱜ ᱠᱟᱜᱼᱟ? ᱩᱱᱤ ᱢᱟᱥᱴᱩᱨᱟᱜ ᱫᱚ ᱢᱟᱱᱥᱤᱠ ᱥᱛᱷᱤᱛᱤ ᱴᱷᱤᱠ ᱵᱟᱹᱱᱩᱜᱼᱟ, ᱟᱨ ᱵᱟᱝ ᱩᱱᱤ ᱫᱚ ᱪᱮᱫ ᱤᱧ ᱞᱟᱹᱭᱟ, ᱩᱱᱤ ᱫᱚ ᱢᱟᱹᱱᱢᱤ ᱫᱚᱭ ᱵᱟᱝ ᱠᱟᱱᱟᱭ, ᱩᱱᱤ ᱫᱚ ᱢᱤᱫᱴᱟᱝ ᱫᱟᱹᱱᱢᱤ ᱠᱟᱱᱟᱭ᱾ ᱩᱱᱤ ᱫᱚ ᱨᱮᱸᱜᱮᱡ ᱱᱟᱪᱟᱨ ᱠᱩᱲᱤ ᱜᱤᱫᱽᱨᱟᱹ ᱟᱨ ᱵᱟᱝ ᱟᱹᱫᱤᱵᱟᱹᱥᱤ ᱠᱩᱲᱤ ᱠᱷᱟᱹᱛᱤᱨ ᱵᱟᱦᱟ ᱢᱟᱹᱭ ᱪᱮᱛᱟᱱ ᱨᱮ ᱱᱟᱦᱟᱪᱟᱨᱮ ᱠᱟᱹᱢᱤ ᱠᱟᱜᱼᱟᱭ᱾ ᱟᱨ ᱱᱚᱣᱟ ᱫᱚ ᱮᱠᱟᱞ ᱜᱮ ᱥᱟᱹᱨᱤ ᱠᱟᱛᱷᱟ ᱠᱟᱱ ᱜᱮᱭᱟ᱾ ᱡᱩᱫᱤ ᱢᱤᱫᱴᱟᱝ ᱥᱴᱟᱱᱰᱟᱨᱰ ᱚᱲᱟᱜ ᱨᱤᱱᱤᱡ ᱠᱩᱲᱤ ᱜᱮ ᱟᱡ ᱴᱷᱮᱡ ᱯᱟᱲᱦᱟᱣ ᱪᱟᱞᱟᱣ ᱠᱚᱜᱼᱟᱭ, ᱵᱟᱭ ᱥᱟᱦᱚᱥ ᱠᱮᱭᱟᱭ ᱩᱱᱤ ᱪᱮᱛᱟᱱ ᱨᱮ ᱱᱟᱦᱟᱪᱟᱨ ᱠᱟᱹᱢᱤ᱾ ᱡᱚᱠᱷᱚᱱᱮ ᱵᱟᱰᱟᱭ ᱠᱮᱜᱼᱟᱭ, ᱵᱟᱰᱟᱭ ᱜᱮᱭᱟᱭ ᱵᱟᱦᱟ ᱢᱟᱹᱭ ᱢᱤᱫᱴᱟᱝ ᱨᱮᱸᱜᱮᱡ ᱱᱟᱪᱟᱨ ᱚᱲᱟᱜ ᱨᱤᱱᱤᱡ ᱠᱩᱲᱤ ᱠᱟᱱᱟᱭ ᱟᱨ ᱵᱟᱝ ᱱᱩᱭ ᱫᱚ ᱟᱹᱫᱤᱵᱟᱹᱥᱤ ᱠᱩᱲᱤ ᱜᱤᱫᱽᱨᱟᱹ ᱠᱟᱱᱟᱭ, ᱚᱱᱟ ᱠᱷᱟᱹᱛᱤᱨ ᱩᱱᱤ ᱪᱮᱛᱟᱱ ᱨᱮ ᱱᱟᱦᱟᱪᱟᱨᱮ ᱠᱟᱹᱢᱤ ᱠᱟᱜᱼᱟᱭ᱾ ᱩᱱᱤ ᱵᱟᱰᱟᱭᱟᱭ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ ᱱᱩᱠᱩ ᱥᱟᱶᱛᱟ ᱨᱤᱱ ᱦᱚᱲ ᱫᱚ᱾ ᱱᱩᱭ ᱜᱚᱡ ᱠᱟᱛᱮ ᱤᱧ ᱪᱟᱯᱟᱫ ᱜᱤᱰᱤ ᱠᱟᱭ ᱨᱮᱦᱚᱸ ᱪᱮᱫ ᱦᱚᱸ ᱵᱟᱝ ᱠᱚ ᱪᱤᱠᱟᱹ ᱫᱟᱲᱮᱭᱟᱜᱼᱟ᱾ ᱚᱱᱟ ᱠᱷᱟᱹᱛᱤᱨ ᱩᱱᱤ ᱪᱮᱛᱟᱱ ᱨᱮ ᱱᱟᱦᱟᱪᱟᱨ ᱫᱚᱭ ᱠᱟᱹᱢᱤ ᱠᱟᱜᱼᱟᱭ᱾ ᱱᱚᱜᱼᱚᱭ ᱱᱚᱝᱠᱟᱱ, ᱪᱮᱫ ᱤᱧ ᱞᱟᱹᱭᱟ, ᱱᱚᱜᱼᱚᱭ ᱱᱚᱝᱠᱟᱱ ᱯᱟᱹᱯᱤ ᱠᱚᱫᱚ ᱯᱩᱞᱤᱥ ᱥᱴᱮᱥᱚᱱ ᱨᱮ ᱠᱮᱥ ᱠᱟᱛᱮᱫ, FIR ᱮᱢ ᱠᱟᱛᱮᱫ ᱡᱮ ᱯᱩᱞᱤᱥ ᱠᱚ ᱤᱫᱤᱭᱮᱭᱟ, ᱩᱱᱟᱹᱜ ᱫᱷᱟᱹᱵᱤᱡ ᱫᱚ ᱪᱟᱞᱟᱣ ᱵᱟᱝ ᱦᱚᱪᱚ ᱫᱚᱨᱠᱟᱨ ᱛᱟᱦᱮᱸ ᱠᱟᱱᱟ᱾ ᱩᱱᱤ ᱫᱚ ᱤᱫᱤ ᱢᱟᱲᱟᱝ ᱨᱮᱜᱮ ᱡᱷᱚᱛᱚ ᱦᱚᱲ ᱡᱩᱢᱤᱫ ᱠᱟᱛᱮ, ᱡᱷᱚᱛᱚ ᱦᱚᱲ ᱢᱮᱥᱟ ᱠᱟᱛᱮ ᱚᱸᱰᱮ ᱜᱮ ᱡᱤᱣᱤᱫ ᱛᱮ ᱪᱤᱨᱟᱹ ᱫᱚᱨᱠᱟᱨ ᱛᱟᱦᱮᱸ ᱠᱟᱱᱟ᱾ ᱩᱱᱤ ᱫᱚ ᱚᱸᱰᱮ ᱜᱮ ᱜᱚᱡ ᱫᱚᱨᱠᱟᱨ ᱛᱟᱦᱮᱸ ᱠᱟᱱᱟ᱾ ᱱᱚᱝᱠᱟᱱ ᱦᱚᱲ ᱫᱚ ᱵᱟᱧᱪᱟᱣ ᱠᱟᱛᱮ ᱪᱮᱫ ᱫᱤᱥᱚᱢ ᱠᱚ ᱛᱩᱞᱟ? ᱥᱮ ᱪᱮᱫ ᱫᱤᱥᱚᱢ ᱨᱮᱱᱟᱜ ᱧᱩᱛᱩᱢ ᱠᱚ ᱪᱮᱛᱟᱱ ᱥᱮᱫ ᱠᱚ ᱨᱟᱠᱟᱵᱟ? ᱱᱩᱠᱩ ᱦᱚᱲ ᱵᱟᱧᱪᱟᱣ ᱨᱮᱱᱟᱜ ᱚᱫᱷᱤᱠᱟᱨ ᱵᱟᱹᱱᱩᱜ ᱠᱟᱱ ᱛᱟᱠᱚᱣᱟ᱾ ᱱᱩᱠᱩ ᱫᱚ ᱵᱟᱧᱪᱟᱣ ᱠᱟᱛᱮ ᱪᱮᱫ ᱦᱚᱸ ᱵᱟᱠᱚ ᱪᱤᱠᱟᱹᱭᱟ ᱱᱚᱣᱟ ᱥᱟᱶᱛᱟ ᱨᱮ᱾ ᱱᱩᱠᱩ ᱦᱚᱲ ᱫᱚ ᱜᱩᱡᱩᱜ ᱜᱮ ᱫᱚᱨᱠᱟᱨ ᱛᱟᱦᱮᱸ ᱠᱟᱱᱟ᱾ ᱟᱨ ᱡᱩᱫᱤ ᱟᱵᱚ ᱡᱩᱢᱤᱫ ᱠᱟᱛᱮ, ᱡᱷᱚᱛᱚ ᱦᱚᱲ ᱢᱮᱥᱟ ᱠᱟᱛᱮ, ᱡᱷᱚᱛᱚ ᱦᱚᱲ ᱢᱮᱥᱟ ᱠᱟᱛᱮ ᱡᱩᱫᱤ ᱩᱱᱤ ᱵᱚᱱ ᱜᱚᱡ ᱠᱮᱭᱟ, ᱯᱩᱞᱤᱥ ᱚᱠᱚᱭ ᱛᱮ ᱚᱠᱚᱭ ᱟᱨᱮᱥᱴ ᱠᱮᱭᱟ? ᱚᱠᱚᱭ ᱟᱨᱮᱥᱴ ᱮᱭᱟ? ᱦᱟᱹᱱᱤ ᱟᱨᱮᱥᱴ ᱮᱭᱟᱭ ᱥᱮ ᱱᱟᱹᱭ ᱟᱨᱮᱥᱴ ᱮᱭᱟᱭ ᱥᱮ ᱱᱟᱹᱠᱩ ᱟᱹᱛᱩ ᱦᱚᱲᱮ ᱟᱨᱮᱥᱴ ᱠᱚᱣᱟᱭ ᱥᱮ ᱦᱟᱹᱱᱠᱩ ᱟᱹᱛᱩ ᱦᱚᱲᱮ ᱟᱨᱮᱥᱴ ᱠᱚᱣᱟᱭ? ᱚᱠᱚᱭ ᱴᱷᱮᱱ ᱮᱵᱷᱤᱰᱮᱱᱥ ᱢᱮᱱᱟᱜᱼᱟ? ᱚᱠᱚᱭ ᱥᱟᱹᱠᱷᱤ ᱮᱢᱚᱜᱼᱟᱭ ᱚᱠᱚᱭ ᱜᱚᱡ ᱠᱮᱫᱮᱭᱟ ᱢᱮᱱᱛᱮ? ᱚᱱᱠᱟ ᱫᱚᱨᱠᱟᱨ ᱛᱟᱦᱮᱸ ᱠᱟᱱᱟ, ᱢᱮᱱᱠᱷᱟᱱ ᱟᱵᱚ ᱠᱚ ᱛᱟᱞᱟᱨᱮ ᱡᱩᱢᱤᱫ ᱜᱮ ᱵᱟᱹᱱᱩᱜ ᱠᱟᱜᱼᱟ᱾ ᱟᱵᱚ ᱠᱚ ᱛᱤᱨᱞᱟᱹ ᱦᱚᱯᱚᱱ ᱪᱮᱛᱟᱱ ᱨᱮ ᱱᱚᱝᱠᱟᱱ ᱱᱟᱦᱟᱪᱟᱨ ᱦᱩᱭᱩᱜ ᱠᱟᱱᱟ, ᱟᱨ ᱛᱮᱦᱮᱧ ᱫᱚ ᱵᱟᱝ ᱦᱩᱭᱩᱜ ᱠᱟᱱᱟ, ᱡᱩᱜᱮ ᱡᱩᱜᱮ ᱠᱷᱚᱡ ᱦᱩᱭ ᱦᱤᱡᱩᱜ ᱠᱟᱱᱟ᱾ ᱛᱮᱦᱮᱧ ᱦᱚᱸ ᱦᱩᱭ ᱟᱠᱟᱱᱟ, ᱥᱮᱫᱟᱭ ᱦᱚᱸ ᱦᱩᱭᱩᱜ ᱠᱟᱱ ᱛᱟᱦᱮᱸ, ᱟᱜᱟᱢ ᱫᱤᱱ ᱨᱮᱦᱚᱸ ᱦᱩᱭᱩᱜ ᱜᱮᱭᱟ ᱱᱚᱣᱟ᱾ ᱟᱨ ᱟᱵᱚᱨᱤᱱ ᱟᱹᱰᱤ ᱜᱟᱱ ᱦᱚᱲ ᱡᱟᱦᱟᱸ ᱛᱤᱱᱟᱹᱜ ᱜᱮ ᱡᱟᱦᱟᱱᱟᱜ ᱠᱟᱛᱷᱟ ᱠᱚᱜᱮ ᱵᱚᱱ ᱞᱟᱹᱭᱟ, ᱵᱩᱜᱤ ᱵᱟᱹᱲᱤᱡ ᱠᱟᱛᱷᱟ ᱠᱚ, ᱟᱵᱚ ᱵᱷᱤᱛᱤᱨ ᱨᱮ ᱪᱤᱠᱟᱹᱛᱮ ᱡᱮ ᱡᱩᱢᱤᱫ ᱜᱮ ᱵᱟᱭ ᱦᱤᱡᱩᱜ ᱠᱟᱱᱟ, ᱤᱧ ᱚᱱᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱷᱟᱹᱛᱤᱨ ᱵᱟᱝ ᱵᱚᱱ ᱡᱩᱢᱤᱫ ᱫᱟᱲᱮᱭᱟᱜ ᱠᱟᱱᱟ? ᱵᱟᱦᱟ ᱢᱟᱹᱭ ᱡᱚᱥᱴᱤᱥ ᱵᱚᱱ ᱮᱢ ᱫᱟᱲᱮᱭᱟᱭᱟ? ᱟᱵᱚ ᱟᱵᱚ ᱛᱮᱜᱮ ᱵᱚᱱ ᱠᱩᱠᱞᱤᱜᱼᱟ, ᱡᱚᱥᱴᱤᱥ ᱵᱚᱱ ᱮᱢ ᱫᱟᱲᱮᱭᱟᱭᱟ ᱵᱟᱦᱟ ᱢᱟᱹᱭ? ᱵᱟᱝ ᱵᱚᱱ ᱮᱢ ᱫᱟᱲᱮᱭᱟᱜᱼᱟ᱾ ᱤᱧ ᱡᱟᱦᱟᱸᱧ ᱵᱷᱟᱹᱵᱤ ᱛᱤᱭᱳᱜᱮᱜᱼᱟ, ᱵᱟᱝ ᱵᱚᱱ ᱮᱢ ᱫᱟᱲᱮᱭᱟᱭᱟ᱾ ᱪᱮᱫ ᱪᱚᱝ ᱮᱢ ᱫᱟᱲᱮᱭᱟᱭ ᱠᱷᱟᱱ ᱢᱟ ᱵᱷᱟᱹᱜᱤ ᱠᱟᱛᱷᱟ᱾ ᱤᱧ ᱟᱹᱰᱤ, ᱢᱟᱱᱮ, ᱢᱮᱠᱥᱤᱢᱟᱢ ᱯᱟᱨᱥᱮᱱᱴᱮᱡᱽ ᱤᱧ ᱵᱷᱟᱹᱵᱤᱭᱮᱜᱼᱟ ᱵᱟᱝ ᱵᱚᱱ ᱮᱢ ᱫᱟᱲᱮᱭᱟᱭᱟ᱾ ᱪᱮᱫᱟᱜ ᱥᱮ ᱚᱱᱠᱟᱱᱟᱜ ᱜᱷᱚᱴᱚᱱᱟ ᱢᱟᱲᱟᱝ ᱠᱷᱚᱱ ᱟᱹᱰᱤ ᱜᱟᱱ ᱜᱷᱚᱴᱟᱣ ᱠᱟᱱᱟ, ᱵᱟᱝ ᱵᱚᱱ ᱮᱢ ᱫᱟᱲᱮ ᱟᱠᱟᱫ ᱠᱚᱣᱟ᱾ ᱛᱚᱵᱮ ᱵᱟᱦᱟ ᱢᱟᱹᱭ ᱪᱤᱠᱟᱹ ᱛᱮᱵᱚᱱ ᱮᱢ ᱫᱟᱲᱮᱭᱟᱭᱟ? ᱟᱵᱚ ᱛᱮᱵᱚᱱ ᱠᱩᱠᱞᱤ᱾ ᱟᱵᱚ ᱵᱷᱤᱛᱤᱨ ᱨᱮ ᱡᱩᱢᱤᱫ ᱨᱮᱱᱟᱜ ᱱᱩᱱᱟᱹᱜ ᱨᱮᱸᱜᱮᱡ ᱢᱮᱱᱟᱜ ᱠᱟᱜᱼᱟ, ᱱᱩᱱᱟᱹᱜ, ᱢᱟᱱᱮ, ᱚᱵᱷᱟᱵᱽ ᱢᱮᱱᱟᱜ ᱠᱟᱜᱼᱟ ᱡᱩᱢᱤᱫ ᱨᱮᱱᱟᱜ᱾ ᱢᱟᱱᱮ, ᱡᱟᱦᱟᱱᱟᱜ ᱜᱷᱚᱴᱚᱱᱟ ᱜᱮ ᱜᱷᱚᱴᱚᱱᱚᱜ ᱠᱟᱱᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱪᱮᱫ ᱠᱷᱟᱹᱛᱤᱨ? ᱡᱩᱢᱤᱫ ᱜᱮ ᱵᱟᱹᱱᱩᱜ ᱵᱚᱱᱟ᱾ ᱟᱵᱚ ᱢᱟ ᱟᱵᱚ ᱟᱵᱚ ᱵᱷᱤᱛᱤᱨ ᱨᱮᱜᱮ ᱵᱚᱱ ᱛᱟᱯᱟᱢ ᱠᱟᱱᱟ᱾ ᱫᱷᱚᱨᱚᱢ ᱫᱷᱚᱨᱚᱢ ᱤᱫᱤ ᱠᱟᱛᱮᱫ ᱵᱚᱱ ᱛᱟᱯᱟᱢ ᱠᱟᱱᱟ, ᱫᱩᱱᱤᱭᱟᱹ ᱡᱤᱱᱤᱥ ᱤᱫᱤ ᱠᱟᱛᱮᱫ ᱵᱚᱱ ᱛᱟᱯᱟᱢ ᱠᱟᱱᱟ, ᱨᱮᱸᱜᱮᱡ ᱠᱤᱥᱟᱹᱬ ᱤᱫᱤ ᱠᱟᱛᱮᱫ ᱵᱚᱱ ᱛᱟᱯᱟᱢ ᱠᱟᱱᱟ, ᱢᱮᱱᱠᱷᱟᱱ ᱟᱵᱚ ᱵᱷᱤᱛᱤᱨ ᱨᱮ ᱢᱤᱫᱴᱮᱱ ᱡᱩᱢᱤᱫ ᱵᱟᱹᱱᱩᱜᱼᱟ᱾ ᱛᱤᱱᱟᱹᱜ ᱫᱩᱠ ᱨᱮᱱᱟᱜ ᱠᱟᱛᱷᱟ᱾ ᱢᱟᱱᱮ, ᱩᱱᱤ ᱠᱩᱲᱤ ᱜᱤᱫᱽᱨᱟᱹ, ᱢᱮᱱᱫᱚ ᱵᱟᱦᱟ ᱢᱟᱹᱭ, ᱠᱚᱢ ᱩᱢᱮᱨ ᱠᱩᱲᱤ ᱠᱟᱱᱟᱭ, ᱩᱱᱤ ᱢᱤᱫᱴᱟᱝ ᱚᱞᱚᱜ ᱵᱟᱠᱷᱨᱟ ᱡᱟᱦᱟᱱᱟᱜ ᱜᱮ ᱦᱟᱸᱜ ᱮ ᱠᱩᱠᱢᱩ ᱠᱟᱜᱼᱟᱭ, ᱚᱞ ᱯᱟᱲᱦᱟᱣ ᱠᱟᱛᱮᱫ ᱤᱧ ᱥᱮᱬᱟ ᱦᱚᱲᱤᱧ ᱵᱮᱱᱟᱜᱼᱟ, ᱵᱟᱠᱷᱟᱡ ᱟᱭᱳ ᱵᱟᱵᱟᱣᱟᱜ ᱧᱩᱛᱩᱢᱤᱧ ᱫᱚᱦᱚᱭᱟ᱾ ᱚᱱᱟ ᱠᱷᱟᱹᱛᱤᱨ ᱩᱱᱤ ᱪᱟᱞᱟᱜ ᱠᱟᱱ ᱛᱟᱦᱮᱸᱜ ᱟᱭ ᱚᱞ ᱯᱟᱲᱦᱟᱜ ᱵᱟᱠᱷᱨᱟ, ᱴᱤᱭᱩᱥᱚᱱ ᱵᱟᱠᱷᱨᱟᱭ ᱥᱮᱱᱚᱜ ᱠᱟᱱ ᱛᱟᱦᱮᱸᱜ᱾ ᱢᱮᱱᱠᱷᱟᱱ ᱩᱱᱤ ᱚᱠᱚᱭ ᱵᱟᱰᱟᱭ ᱞᱮᱜᱼᱟᱭ? ᱵᱟᱦᱟ ᱢᱟᱹᱭ ᱦᱚᱸ ᱵᱟᱭ ᱵᱟᱲᱟᱭᱟ, ᱥᱮ ᱟᱭᱳ ᱵᱟᱵᱟ ᱦᱚᱸ ᱵᱟᱝ ᱠᱚ ᱵᱟᱲᱟᱭᱟ, ᱯᱷᱮᱢᱤᱞᱤ ᱦᱚᱲ ᱦᱚᱸ ᱵᱟᱝ ᱠᱚ ᱵᱟᱲᱟᱭᱟ ᱱᱩᱭ ᱢᱟᱥᱴᱩᱨ ᱫᱚ ᱱᱩᱱᱟᱹᱜ ᱮ ᱯᱟᱹᱯᱤᱭᱟᱭ ᱢᱮᱱᱛᱮ᱾ ᱡᱩᱫᱤ ᱠᱚ ᱵᱟᱲᱟᱭ ᱠᱮᱭᱟ, ᱯᱟᱞᱮ ᱵᱟᱦᱟ ᱢᱟᱹᱭ ᱫᱚ ᱩᱱᱤ ᱢᱟᱥᱴᱩᱨ ᱴᱷᱮᱡ ᱫᱚ ᱵᱟᱝ ᱠᱚ ᱵᱷᱮᱡᱟ ᱠᱮᱭᱟ ᱯᱟᱲᱦᱟᱣ ᱫᱚ᱾ ᱵᱟᱝ ᱠᱚ ᱵᱟᱲᱟᱭ ᱠᱟᱜᱼᱟ ᱚᱱᱠᱟ ᱦᱩᱭᱩᱜᱼᱟ ᱢᱮᱱᱛᱮ᱾ ᱚᱱᱠᱟ ᱜᱷᱚᱴᱚᱱᱟ ᱜᱷᱚᱴᱟᱣ ᱠᱟᱛᱮᱫ ᱛᱤᱱᱟᱹᱜ ᱟᱨᱟᱢ ᱥᱮ ᱩᱱᱤ ᱮᱵᱷᱤᱰᱮᱱᱥ ᱱᱚᱥᱴᱚ ᱵᱟᱠᱷᱨᱟᱭ ᱪᱮᱥᱴᱟ ᱠᱟᱜᱼᱟᱭ᱾ ᱩᱱᱤ ᱠᱷᱩᱸᱰᱤ ᱠᱷᱩᱸᱰᱤ ᱠᱟᱛᱮᱫ ᱚᱠᱟᱨᱮ ᱪᱟᱯᱟᱫ ᱪᱟᱹᱰᱩ ᱠᱟᱫᱮᱭᱟ, ᱪᱤᱠᱟᱹ ᱠᱟᱫᱮᱭᱟ, ᱟᱡ ᱜᱮ ᱵᱟᱲᱟᱭᱟ᱾ ᱛᱤᱱᱟᱹᱜ ᱫᱤᱱ ᱯᱚᱨᱮ, 20-25 ᱫᱤᱱ ᱯᱚᱨᱮ ᱩᱱᱤ ᱦᱟᱸᱜ ᱠᱚ ᱧᱟᱢ ᱠᱟᱫᱮᱭᱟ᱾ ᱢᱟᱱᱮ ᱛᱤᱱᱟᱹᱜ ᱫᱩᱠ ᱨᱮᱱᱟᱜ ᱠᱟᱛᱷᱟ ᱵᱷᱟᱹᱵᱤ ᱛᱟᱵᱚᱱ ᱯᱮ᱾ ᱩᱱ ᱡᱚᱠᱷᱟᱜᱟᱜ ᱥᱤᱪᱩᱭᱮᱥᱚᱱ ᱩᱭᱦᱟᱹᱨ ᱛᱟᱵᱚᱱ ᱯᱮ᱾ ᱛᱤᱱ ᱡᱚᱠᱷᱟ ᱩᱱᱤ ᱜᱚᱡᱮ ᱠᱟᱱᱟᱭ, ᱛᱤᱱ ᱡᱚᱠᱷᱟ ᱮ ᱞᱤᱸᱵᱩᱫ ᱠᱟᱫᱮᱭᱟ, ᱛᱤᱱ ᱡᱚᱠᱷᱟ ᱩᱱᱤ ᱠᱚᱞᱵᱚᱞ ᱠᱟᱛᱮ ᱮ ᱜᱚᱡᱮ ᱠᱟᱱᱟᱭ ᱵᱟᱦᱟ ᱢᱟᱹᱭ, ᱛᱚᱵᱮ ᱩᱱᱤ ᱚᱠᱟ ᱞᱮᱠᱟᱭ ᱵᱩᱡᱷᱟᱹᱣᱮᱜᱼᱟ? ᱩᱱᱤ ᱩᱱ ᱡᱚᱠᱷᱟ ᱢᱤᱫ ᱰᱚᱸᱰᱮᱠ ᱨᱮᱜᱮ ᱩᱭᱦᱟᱹᱨ ᱛᱤᱭᱳᱜ ᱠᱟᱜᱼᱟᱭ, ᱟᱹᱰᱤ ᱜᱟᱱ ᱠᱟᱛᱷᱟᱭ ᱩᱭᱦᱟᱹᱨ ᱛᱤᱭᱳᱜ ᱠᱟᱜᱼᱟᱭ ᱵᱟᱦᱟ ᱢᱟᱹᱭ᱾ ᱤᱧ ᱚᱱᱟᱧ ᱩᱭᱦᱟᱹᱨ ᱫᱟᱲᱮᱭᱟᱜ ᱠᱟᱱᱟ᱾ ᱩᱱᱤ ᱱᱚᱝᱠᱟ ᱦᱚᱸᱭ ᱩᱭᱦᱟᱹᱨ ᱠᱟᱜᱼᱟᱭ, ᱤᱧ ᱨᱮᱸᱜᱮᱡ ᱱᱟᱪᱟᱨ ᱚᱲᱟᱜ ᱨᱮ ᱡᱟᱱᱟᱢ ᱠᱟᱛᱮ ᱟᱹᱰᱤ ᱢᱟᱨᱟᱝ ᱤᱧ ᱵᱷᱩᱞ ᱠᱟᱜᱼᱟ, ᱤᱧ ᱢᱤᱫᱴᱟᱝ ᱠᱩᱲᱤ ᱦᱚᱯᱚᱱ ᱡᱟᱱᱟᱢ ᱠᱟᱛᱮ ᱟᱹᱰᱤ ᱢᱟᱨᱟᱝ ᱤᱧ ᱵᱷᱩᱞ ᱠᱟᱜᱼᱟ, ᱤᱧ ᱱᱚᱰᱮ ᱚᱞᱚᱜ ᱦᱮᱡ ᱠᱟᱛᱮ ᱟᱹᱰᱤ ᱢᱟᱨᱟᱝ ᱤᱧ ᱵᱷᱩᱞ ᱠᱟᱜᱼᱟ, ᱚᱞ ᱯᱟᱲᱦᱟᱣ ᱠᱟᱛᱮ ᱟᱹᱰᱤ ᱢᱟᱨᱟᱝ ᱤᱧ ᱵᱷᱩᱞ ᱠᱟᱜᱼᱟ᱾ ᱱᱚᱣᱟ ᱥᱟᱶᱛᱟ ᱨᱮᱱ ᱦᱚᱲ ᱫᱚ ᱵᱟᱝ ᱠᱚ ᱵᱮᱥᱟ, ᱱᱚᱣᱟ ᱫᱷᱟᱹᱨᱛᱤ ᱯᱩᱨᱤ ᱨᱮᱱ ᱦᱚᱲ ᱫᱚ ᱵᱟᱝ ᱠᱚ ᱵᱮᱥᱟ᱾ ᱚᱠᱚᱭ ᱦᱚᱸ ᱵᱟᱠᱚ ᱫᱩᱜ ᱫᱟᱲᱮᱭᱟᱹᱧ ᱠᱟᱱᱟ ᱱᱤᱛᱚᱜ᱾ ᱟᱨ ᱱᱩᱜᱼᱩ ᱱᱩᱭ ᱡᱟᱦᱟᱸᱭ ᱯᱟᱹᱯᱤ ᱤᱧ ᱪᱮᱛᱟᱱ ᱨᱮ ᱱᱟᱦᱟᱪᱟᱨᱮ ᱠᱟᱹᱢᱤᱭᱮᱫᱼᱟᱭ, ᱱᱩᱭ ᱦᱚᱸ ᱫᱟᱭᱟ ᱢᱟᱭᱟ ᱪᱮᱫ ᱦᱚᱸ ᱵᱟᱭ ᱵᱩᱡᱷᱟᱹᱣᱮᱫᱼᱟᱭ᱾ ᱤᱧ ᱟᱲᱟᱜ ᱦᱚᱸ ᱵᱟᱭ ᱟᱲᱟᱜ ᱤᱧ ᱠᱟᱱᱟ᱾ ᱱᱤᱦᱟᱹᱛᱤ ᱩᱱᱤ ᱦᱚᱸᱭ ᱡᱚᱲᱛᱤ ᱠᱚᱜ ᱜᱮᱭᱟᱭ, ᱡᱚᱲᱛᱤ ᱠᱟᱛᱮ ᱮ ᱱᱮᱦᱚᱨ ᱠᱟᱭ ᱜᱮᱭᱟᱭ ᱡᱮ, "ᱥᱟᱨ, ᱤᱧ ᱫᱚ ᱟᱲᱟᱜ ᱠᱟᱹᱧ ᱵᱤᱱ, ᱤᱧ ᱫᱚ ᱤᱠᱟᱹ ᱠᱟᱹᱧ ᱵᱤᱱ, ᱤᱧ ᱫᱚ ᱟᱲᱟᱜ ᱠᱟᱹᱧ ᱵᱤᱱ, ᱟᱞᱚᱵᱤᱱ ᱚᱱᱠᱟᱧᱟ, ᱟᱞᱚᱵᱤᱱ ᱜᱚᱡᱤᱧᱟ, ᱤᱧ ᱫᱚ ᱚᱲᱟᱜ ᱪᱟᱞᱟᱣ ᱦᱚᱪᱚᱧ ᱵᱤᱱ, ᱚᱲᱟᱜ ᱨᱮ ᱤᱧ ᱟᱭᱳ ᱵᱟᱵᱟ ᱠᱚ ᱛᱟᱺᱜᱤ ᱠᱟᱹᱧᱟ᱾" ᱢᱮᱱᱠᱷᱟᱱ ᱩᱱᱤ ᱯᱟᱹᱯᱤ ᱫᱚ ᱱᱚᱣᱟ ᱠᱟᱛᱷᱟ ᱵᱟᱭ ᱟᱸᱡᱚᱢ ᱠᱟᱜᱼᱟ᱾ ᱛᱚ ᱱᱚᱝᱠᱟᱱ ᱯᱟᱹᱯᱤ ᱫᱚ ᱪᱮᱫ ᱥᱟᱹᱥᱛᱤ ᱵᱚᱱ ᱮᱢᱟ ᱠᱚᱣᱟ? ᱱᱚᱜᱼᱚᱭ ᱱᱚᱝᱠᱟ ᱯᱩᱞᱤᱥ ᱠᱮᱥ ᱠᱟᱛᱮᱫ ᱯᱩᱞᱤᱥ ᱴᱷᱮᱱ ᱵᱚᱱ ᱵᱷᱮᱡᱟ ᱠᱚᱣᱟ᱾ ᱵᱷᱮᱡᱟ ᱯᱚᱨᱮ ᱪᱮᱫ ᱦᱩᱭᱩᱜᱼᱟ? ᱩᱱᱤ ᱪᱮᱫ ᱵᱟᱦᱟ ᱢᱟᱹᱭ ᱱᱮᱭᱟᱭᱮ ᱧᱟᱢ ᱫᱟᱲᱮᱭᱟᱜᱼᱟᱭ ᱛᱚ? ᱡᱟᱥᱴᱤᱥ ᱮ ᱧᱟᱢ ᱫᱟᱲᱮᱭᱟᱜᱼᱟᱭ ᱛᱚ? ᱟᱹᱰᱤ ᱜᱟᱱ, ᱟᱹᱰᱤ ᱜᱟᱱ ᱱᱚᱝᱠᱟᱱ ᱜᱷᱚᱴᱚᱱᱟ ᱜᱷᱚᱴᱟᱜ ᱠᱟᱱᱟ᱾ ᱛᱤᱥ ᱵᱚᱱ ᱡᱩᱢᱤᱫᱚᱜᱼᱟ ᱵᱚᱭᱦᱟ ᱵᱩᱦᱤᱱ ᱠᱚ? ᱛᱤᱥ ᱵᱚᱱ ᱡᱩᱢᱤᱫᱚᱜᱼᱟ? ᱡᱩᱢᱤᱫᱚᱜ ᱨᱮᱱᱟᱜ ᱚᱠᱛᱚ ᱠᱟᱱᱟ᱾ ᱞᱚᱜᱚᱱ ᱧᱚᱜ ᱵᱚᱱ ᱡᱩᱢᱤᱫᱚᱜ ᱢᱟ, ᱟᱨ ᱵᱟᱝᱠᱷᱟᱱ ᱫᱚ ᱟᱜᱟᱢ ᱫᱤᱱ ᱨᱮ ᱟᱨᱦᱚᱸ ᱱᱚᱝᱠᱟᱱ ᱪᱤᱛᱟᱹᱨ ᱟᱵᱚᱣᱟᱜ ᱢᱮᱫ ᱢᱟᱲᱟᱝ ᱨᱮ ᱟᱹᱰᱤ ᱜᱟᱱ ᱵᱚᱱ ᱧᱮᱞ ᱫᱟᱲᱮᱭᱟᱜᱼᱟ᱾ ᱢᱟᱱᱮ ᱱᱤᱛ ᱢᱟ ᱥᱳᱥᱟᱞ ᱢᱤᱰᱤᱭᱟ ᱢᱮᱱᱟᱜ ᱠᱷᱟᱹᱛᱤᱨ ᱞᱚᱜᱚᱱ ᱫᱷᱟᱨᱟ ᱵᱚᱱ ᱵᱟᱲᱟᱭ ᱫᱟᱲᱮᱭᱟᱜᱼᱟ ᱱᱚᱝᱠᱟ ᱜᱷᱚᱴᱚᱱᱟ ᱜᱷᱚᱴᱟᱜ ᱠᱟᱱᱟ᱾ ᱚᱱᱟ ᱠᱟᱛᱷᱟ ᱜᱮᱛᱚ ᱢᱟᱲᱟᱝ ᱦᱚᱧ ᱞᱟᱹᱭ ᱠᱮᱜᱼᱟ, ᱥᱮᱫᱟᱭ ᱦᱚᱸ ᱱᱚᱝᱠᱟᱱ ᱜᱷᱚᱴᱚᱱᱟ ᱜᱷᱚᱴᱟᱜ ᱠᱟᱱ ᱛᱟᱦᱮᱸᱫ, ᱢᱮᱱᱠᱷᱟᱱ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱵᱟᱝ ᱵᱚᱱ ᱴᱷᱤᱠᱟᱹ ᱫᱟᱲᱮᱭᱟᱜ ᱠᱟᱱ ᱛᱟᱦᱮᱸᱫ᱾ ᱱᱚᱣᱟ ᱚᱠᱟ ᱳᱭᱮᱥᱴ ᱵᱮᱝᱜᱚᱞ ᱨᱮᱱᱟᱜ ᱜᱷᱚᱴᱚᱱᱟ, ᱤᱧ ᱩᱰᱤᱥᱟ ᱠᱷᱚᱱᱤᱧ ᱞᱟᱹᱭᱮᱜᱼᱟ, ᱛᱤᱱᱟᱹᱜ ᱰᱤᱥᱴᱮᱱᱥ, ᱨᱟᱢᱯᱩᱨ ᱦᱟᱴ ᱚᱠᱟᱨᱮ ᱛᱟᱦᱮᱸᱭᱮᱱᱟ ᱟᱨ ᱤᱧ ᱚᱠᱟᱨᱤᱧ ᱛᱟᱦᱮᱱᱟ, ᱢᱚᱭᱩᱨᱵᱷᱚᱸᱡᱽ ᱰᱤᱥᱴ, ᱩᱰᱤᱥᱟ ᱨᱮᱱᱟᱜ᱾ ᱛᱚ ᱪᱤᱠᱟᱹᱛᱤᱧ ᱵᱟᱰᱟᱭ ᱠᱮᱜᱼᱟ? ᱠᱷᱚᱵᱚᱨ ᱯᱟᱥᱱᱟᱜ ᱠᱟᱱᱟ ᱥᱳᱥᱟᱞ ᱢᱤᱰᱤᱭᱟ ᱢᱮᱱᱟᱜ ᱠᱷᱟᱹᱛᱤᱨ᱾ ᱢᱮᱱᱠᱷᱟᱱ ᱥᱮᱫᱟᱭ ᱦᱚᱸ ᱚᱱᱠᱟᱱ ᱜᱷᱚᱴᱚᱱᱟ ᱜᱷᱚᱴᱟᱜ ᱠᱟᱱ ᱛᱟᱦᱮᱸᱫ, ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱠᱷᱚᱵᱚᱨ ᱵᱟᱝ ᱯᱟᱥᱱᱟᱜ ᱠᱟᱱ ᱛᱟᱦᱮᱸᱫᱼᱟ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱ ᱛᱟᱦᱮᱸᱫ᱾ ᱚᱱᱟ ᱠᱷᱟᱹᱛᱤᱨ ᱡᱩᱜᱮ ᱡᱩᱜᱮ, ᱡᱩᱜᱮ ᱡᱩᱜᱮ ᱱᱚᱝᱠᱟᱱ ᱪᱷᱟᱹᱛᱤᱠ ᱫᱚ ᱟᱵᱚ ᱠᱚᱫᱚ ᱱᱟᱦᱟᱪᱟᱨ ᱠᱟᱛᱮᱫ ᱜᱮ ᱢᱮᱱᱟᱜ ᱠᱚᱣᱟ, ᱟᱜᱟᱢ ᱫᱤᱱ ᱨᱮᱦᱚᱸ ᱠᱚ ᱱᱟᱦᱟᱪᱟᱨ ᱜᱮᱭᱟ᱾ ᱱᱚᱣᱟ ᱨᱮᱱᱟᱜ ᱫᱚ ᱢᱤᱫᱴᱟᱝ ᱜᱮ ᱥᱚᱞᱩᱥᱚᱱ, ᱯᱩᱞᱤᱥ ᱫᱚ ᱟᱵᱚ ᱫᱚ ᱱᱮᱭᱟᱭ ᱫᱚ, ᱡᱟᱥᱴᱤᱥ ᱫᱚ ᱵᱟᱝ ᱠᱚ ᱮᱢ ᱫᱟᱲᱮᱭᱟᱵᱚᱱᱟ᱾ ᱵᱚᱭᱦᱟ ᱵᱩᱦᱤᱱ ᱠᱚ, ᱵᱩᱡᱷᱟᱹᱜ ᱛᱟᱵᱚᱱ ᱯᱮ, ᱟᱵᱚ ᱫᱚ ᱟᱵᱚ ᱛᱮᱜᱮ ᱡᱟᱥᱴᱤᱥ ᱦᱟᱛᱟᱣ ᱦᱩᱭ ᱟᱵᱚᱱᱟ ᱟᱨ ᱟᱵᱚ ᱛᱮᱜᱮ ᱡᱩᱢᱤᱫ ᱠᱟᱛᱮᱫ ᱱᱚᱣᱟ ᱨᱮᱱᱟᱜ ᱥᱟᱢᱱᱟ ᱫᱚ ᱠᱚᱨᱟᱣ ᱦᱩᱭ ᱟᱵᱚᱱᱟ᱾ ᱟᱨ ᱵᱟᱝᱠᱷᱟᱱ ᱫᱚ ᱢᱤᱫᱴᱟᱝ ᱵᱟᱦᱟ ᱢᱟᱹᱭ ᱥᱟᱞᱟᱜ ᱱᱚᱝᱠᱟ ᱦᱩᱭ ᱟᱠᱟᱱᱟ, ᱟᱨ ᱛᱤᱱᱟᱹᱜ ᱵᱟᱦᱟ ᱢᱟᱹᱭ ᱥᱟᱞᱟᱜ ᱚᱱᱠᱟ ᱜᱷᱚᱴᱚᱱᱟ ᱜᱷᱚᱴᱟᱜᱼᱟ, ᱚᱠᱚᱭ ᱦᱚᱸ ᱵᱟᱝᱵᱚᱱ ᱞᱟᱹᱭ ᱫᱟᱲᱮᱭᱟᱜᱼᱟ᱾ ᱪᱮᱫ ᱤᱧ ᱞᱟᱹᱭᱟ ᱟᱫᱚ? ᱱᱚᱣᱟ ᱠᱟᱛᱷᱟ ᱠᱚ ᱩᱭᱦᱟᱹᱨ ᱞᱮᱠᱷᱟᱱ ᱵᱚᱦᱚᱜ ᱦᱚᱲᱢᱚ ᱥᱟᱱᱟᱢ ᱨᱩᱢᱩᱭ ᱜᱚᱫᱚᱜ ᱠᱟᱱᱟ᱾ ᱩᱱ ᱡᱚᱠᱷᱟᱜᱟᱜ ᱚᱠᱛᱚ ᱡᱚᱠᱷᱚᱱᱤᱧ ᱩᱭᱦᱟᱹᱨᱮᱜᱼᱟ, ᱩᱱᱤ ᱜᱩᱡᱩᱜ ᱵᱤᱫᱟᱹᱞ ᱨᱮᱱᱟᱜ ᱪᱮᱫ ᱯᱚᱨᱤᱥᱛᱷᱤᱛᱤ ᱦᱩᱭ ᱠᱚᱜᱼᱟ, ᱞᱟᱹᱞᱟᱹᱭ ᱵᱟᱝ ᱥᱟᱱᱟ ᱠᱟᱱᱟ᱾ ᱪᱮᱫ ᱵᱚᱱ ᱪᱤᱠᱟᱹᱭᱟ? ᱡᱩᱢᱤᱫᱚᱜᱼᱟ ᱵᱚᱱ ᱡᱩᱫᱤ ᱱᱚᱣᱟ ᱨᱮᱱᱟᱜ ᱥᱚᱢᱟᱫᱷᱟᱱ ᱦᱩᱭ ᱫᱟᱲᱮᱭᱟᱜᱼᱟ, ᱟᱨ ᱵᱟᱠᱷᱟᱡ ᱫᱚ ᱡᱩᱢᱤᱫ ᱵᱮᱜᱚᱨ ᱪᱮᱫ ᱦᱚᱸ ᱵᱟᱭ ᱦᱩᱭ ᱫᱟᱲᱮᱭᱟᱜᱼᱟ᱾ ᱚᱱᱟ ᱠᱷᱟᱹᱛᱤᱨ ᱛᱤᱱᱟᱹᱜ ᱞᱚᱜᱚᱱ ᱵᱚᱱ ᱫᱟᱲᱮᱭᱟᱜᱼᱟ ᱡᱩᱢᱤᱫᱚᱜ ᱢᱟᱵᱚᱱ ᱟᱨ ᱵᱟᱦᱟ ᱢᱟᱹᱭ ᱡᱟᱥᱴᱤᱥ ᱮᱢ ᱵᱟᱠᱷᱨᱟ ᱵᱚᱱ ᱪᱮᱥᱴᱟᱭ ᱢᱟ᱾ ᱪᱤᱠᱟᱹᱛᱮ ᱞᱚᱜᱚᱱ ᱫᱷᱟᱨᱟ ᱡᱟᱥᱴᱤᱥ ᱮ ᱧᱟᱢ ᱫᱟᱲᱮᱭᱟᱜᱼᱟ᱾ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱱᱚᱣᱟ ᱵᱷᱤᱰᱤᱭᱳ ᱧᱮᱞ ᱠᱟᱛᱮ ᱚᱠᱚᱭ ᱠᱚ ᱨᱟᱹᱜᱤ ᱯᱮ ᱵᱩᱡᱷᱟᱹᱣ ᱠᱟᱜᱼᱟ ᱟᱨ ᱵᱟᱝ ᱱᱚᱣᱟ ᱠᱟᱛᱷᱟ ᱟᱸᱡᱚᱢ ᱠᱟᱛᱮ ᱚᱠᱚᱭ ᱵᱟᱹᱲᱤᱡ ᱯᱮ ᱵᱩᱡᱷᱟᱹᱣ ᱠᱟᱜᱼᱟ, ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱟᱨ ᱱᱩᱭ ᱵᱟᱦᱟ ᱢᱟᱹᱭ ᱪᱤᱠᱟᱹᱛᱮ ᱡᱟᱥᱴᱤᱥ ᱵᱚᱱ ᱮᱢ ᱫᱟᱲᱮᱭᱟᱜᱼᱟ, ᱚᱱᱟ ᱵᱟᱠᱷᱨᱟ ᱛᱮᱦᱚᱸ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾